ᱠᱷᱨᱤᱥᱴᱟᱱ ᱥᱟᱱᱛᱟᱲ ᱫᱚ ᱥᱟᱱᱛᱟᱲ ᱥᱚᱢᱟᱡᱽ ᱠᱷᱚᱱ ᱫᱚ ᱯᱩᱨᱟᱹᱯᱩᱨᱤ ᱠᱚ ᱥᱟᱦᱟᱣ ᱠᱟᱱᱟ᱾ ᱴᱩᱰᱩ, ᱠᱤᱥᱠᱩ, ᱢᱟᱱᱰᱤ, ᱦᱟᱸᱥᱫᱟ, ᱵᱮᱥᱨᱟ᱾ ᱱᱚᱣᱟ ᱫᱚ ᱵᱟᱫ ᱜᱤᱰᱤ ᱠᱟᱜ ᱠᱟᱱᱟ᱾ ᱡᱤᱥᱩ ᱢᱟᱨᱟᱝ ᱜᱟᱛᱮ ᱠᱚ, ᱤᱧ ᱜᱮ ᱮᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱴᱤ ᱯᱷᱳᱨ ᱡᱮᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱦᱟᱸ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱡᱮ ᱞᱟᱦᱟ ᱛᱮᱢᱟ ᱥᱟᱨᱱᱟ ᱫᱷᱚᱨᱚᱢ ᱨᱮᱱ ᱦᱚᱲ ᱜᱮ ᱨᱤᱯᱞᱟᱭ ᱵᱚᱱ ᱮᱢᱟᱣ ᱠᱚ ᱠᱟᱱ ᱛᱟᱦᱮᱱᱟ, ᱢᱮᱱᱠᱷᱟᱱ ᱱᱤᱛ ᱱᱟᱦᱟᱜ ᱧᱮᱞᱚᱜ ᱠᱟᱱᱟ ᱡᱮ ᱥᱟᱹᱨᱤ ᱫᱷᱚᱨᱚᱢ ᱨᱮᱱ ᱦᱚᱲ ᱦᱚᱸ ᱟᱵᱚ ᱠᱷᱨᱤᱥᱴᱟᱱ ᱥᱮ ᱤᱥᱟᱹᱭ ᱩᱯᱚᱨ ᱛᱮ ᱥᱮ ᱵᱤᱨᱩᱫᱷ ᱨᱮ ᱨᱚᱨᱚᱲ ᱠᱚ ᱮᱦᱚᱵ ᱠᱟᱱᱟ᱾ ᱟᱫᱚ ᱚᱠᱚᱭᱮ ᱨᱚᱲ ᱠᱟᱫᱟ ᱱᱚᱣᱟ ᱵᱷᱤᱰᱤᱭᱳ ᱨᱮ, ᱩᱱᱤ ᱜᱮᱵᱚᱱ ᱧᱮᱞᱮᱭᱟ ᱥᱮ ᱩᱱᱤᱭᱟᱜ ᱠᱟᱛᱷᱟ ᱵᱚᱱ ᱟᱸᱡᱚᱢᱟ, ᱪᱮᱫ ᱠᱚᱭ ᱨᱚᱲ ᱠᱟᱜᱼᱟ ᱟᱵᱚ ᱩᱯᱚᱨ ᱛᱮ᱾ ᱟᱫᱚ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱮᱞᱟ ᱛᱚᱵᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱟᱸᱡᱚᱢ ᱠᱟᱜ ᱞᱮᱜᱮ ᱩᱱᱤ ᱪᱮᱫ ᱮ ᱨᱚᱲ ᱠᱟᱫᱟ ᱢᱮᱱᱛᱮ᱾ ᱠᱷᱨᱤᱥᱴᱟᱱ ᱥᱟᱱᱛᱟᱲ ᱫᱚ ᱥᱟᱱᱛᱟᱲ ᱥᱚᱢᱟᱡᱽ ᱠᱷᱚᱱ ᱫᱚ ᱯᱩᱨᱟᱹᱯᱩᱨᱤ ᱠᱚ ᱥᱟᱦᱟᱣ ᱠᱟᱱᱟ᱾ ᱜᱟᱛᱮ ᱠᱚ, ᱟᱯᱮ ᱯᱮ ᱧᱮᱞ ᱠᱮᱫ ᱛᱟᱵᱚᱱᱟ ᱟᱨ ᱯᱮ ᱟᱸᱡᱚᱢ ᱠᱮᱫ ᱛᱟᱵᱚᱱᱟ, ᱱᱩᱭ ᱦᱚᱲ ᱫᱚ ᱱᱚᱝᱠᱟ ᱞᱮᱠᱟᱭ ᱢᱮᱱᱫᱟ ᱡᱮ ᱠᱷᱨᱤᱥᱴᱟᱱ ᱥᱟᱱᱛᱟᱲ ᱫᱚ ᱥᱟᱱᱛᱟᱲ ᱥᱚᱢᱟᱡᱽ ᱠᱷᱚᱱ ᱯᱩᱨᱟᱹᱯᱩᱨᱤ ᱛᱮᱠᱚ ᱥᱟᱦᱟᱣ ᱠᱟᱱᱟ᱾ ᱟᱫᱚ ᱟᱢ ᱡᱩᱫᱤᱢ ᱧᱮᱞᱮᱫ ᱠᱷᱟᱱ ᱱᱚᱣᱟ ᱤᱧᱟᱹᱜ ᱵᱷᱤᱰᱤᱭᱳ, ᱟᱢ ᱴᱷᱮᱱ ᱤᱧᱟᱹᱜ ᱠᱩᱠᱞᱤ ᱛᱟᱦᱮᱱ ᱠᱟᱱᱟ ᱡᱮ ᱥᱟᱱᱛᱟᱲ ᱟᱨ ᱥᱟᱱᱛᱟᱞ ᱨᱮᱫᱚ ᱪᱮᱫ ᱯᱷᱟᱨᱟᱠ ᱢᱮᱱᱟᱜᱼᱟ? ᱟᱨ ᱱᱚᱣᱟ ᱠᱤᱱ ᱡᱩᱫᱤ ᱵᱟᱱᱟᱨ ᱢᱤᱫ ᱜᱮ ᱠᱷᱟᱱ, ᱛᱚᱵᱮ ᱵᱟᱨᱭᱟ ᱧᱩᱛᱩᱢ ᱫᱚ ᱪᱮᱫᱟᱜ? ᱚᱱᱟᱛᱮ ᱟᱢ ᱤᱧᱟᱹᱜ ᱠᱩᱠᱞᱤ ᱨᱮᱭᱟᱜ ᱛᱮᱞᱟ ᱡᱟᱹᱨᱩᱲ ᱠᱟᱛᱮᱢ ᱮᱢᱚᱜᱼᱟ, ᱥᱟᱱᱛᱟᱞ ᱟᱨ ᱥᱟᱱᱛᱟᱲ ᱨᱮ ᱪᱮᱫ ᱵᱷᱮᱜᱟᱨ ᱢᱮᱱᱟᱜᱼᱟ? ᱟᱨ ᱟᱢᱮᱢ ᱢᱮᱱ ᱟᱠᱟᱫ ᱡᱮ ᱟᱞᱮ ᱫᱚ ᱵᱟᱝᱢᱟ ᱵᱚᱞᱮ ᱥᱟᱱᱛᱟᱞ ᱥᱚᱢᱟᱡᱽ ᱠᱷᱚᱱ ᱟᱞᱮ ᱯᱩᱨᱟᱹᱯᱩᱨᱤ ᱛᱮᱞᱮ ᱯᱷᱟᱨᱟᱠ ᱟᱠᱟᱱᱟ᱾ ᱟᱫᱚ ᱢᱤᱫᱴᱮᱡ ᱠᱟᱛᱷᱟ ᱟᱸᱡᱚᱢ ᱢᱮ ᱟᱢ, ᱱᱤᱛᱚᱜ ᱢᱤᱫ ᱟᱛᱳ ᱨᱮ ᱟᱹᱰᱤ ᱩᱛᱟᱹᱨ ᱦᱚᱲ ᱢᱮᱱᱟᱜ ᱠᱚᱣᱟ, ᱟᱨ ᱚᱱᱟ ᱟᱛᱳ ᱨᱮ ᱟᱹᱰᱤ ᱩᱛᱟᱹᱨ ᱦᱚᱲ ᱢᱮᱱᱟᱜ ᱠᱚ, ᱩᱱᱠᱩᱣᱟᱜ ᱫᱷᱚᱨᱚᱢ ᱫᱚ ᱥᱮ ᱩᱱᱠᱩᱣᱟᱜ ᱯᱟᱹᱛᱭᱟᱹᱣ ᱫᱚ ᱡᱚᱛᱚ ᱫᱚ ᱵᱟᱝ ᱢᱤᱫᱼᱟ᱾ ᱚᱠᱚᱭ ᱪᱚ ᱢᱮᱱᱟᱭᱟ ᱥᱟᱨᱱᱟ ᱫᱷᱚᱨᱚᱢ ᱨᱮ, ᱚᱠᱚᱭ ᱪᱚ ᱵᱮᱫᱤᱱ ᱫᱷᱚᱨᱚᱢ ᱨᱮ, ᱚᱠᱚᱭ ᱪᱚ ᱥᱚᱱᱟᱛᱚᱱ ᱫᱷᱚᱨᱚᱢ ᱨᱮ, ᱚᱠᱚᱭ ᱪᱚ ᱤᱥᱟᱹᱭ ᱫᱷᱚᱨᱚᱢ ᱨᱮ᱾ ᱟᱫᱚ ᱱᱤᱛ ᱢᱤᱢᱤᱫ ᱜᱚᱴᱮᱱ ᱩᱱᱠᱩ ᱫᱷᱚᱨᱚᱢ ᱦᱚᱲ ᱟᱢᱮᱢ ᱢᱮᱛᱟ ᱠᱚ ᱠᱷᱟᱱ ᱡᱚᱛᱚ ᱜᱮ ᱡᱮ ᱟᱯᱮ ᱫᱚ ᱟᱞᱮᱭᱟᱜ ᱥᱚᱢᱟᱡᱽ ᱠᱷᱚᱱ ᱯᱮ ᱯᱷᱟᱨᱟᱠ ᱠᱟᱱᱟ᱾ ᱟᱨᱦᱚᱸ ᱩᱱᱠᱩ ᱢᱤᱢᱤᱫ ᱜᱚᱴᱮᱱ ᱦᱚᱲ ᱟᱢ ᱡᱩᱫᱤ ᱠᱚ ᱢᱮᱛᱟᱢᱟ ᱡᱮ ᱟᱞᱮᱭᱟᱜ ᱥᱚᱢᱟᱡᱽ ᱠᱷᱚᱱ ᱟᱢᱮᱢ ᱯᱷᱟᱨᱟᱠ ᱠᱟᱱᱟ, ᱛᱚ ᱩᱱ ᱡᱚᱠᱷᱮᱡ ᱟᱢ ᱪᱮᱫ ᱮᱢ ᱢᱮᱱ ᱠᱮᱭᱟ? ᱛᱚ ᱚᱱᱟᱛᱮ ᱤᱧ ᱢᱮᱱᱟ, ᱡᱟᱦᱟᱸᱭ ᱜᱮ ᱡᱟᱦᱟᱱᱟᱜ ᱥᱮ ᱡᱟᱦᱟᱸᱴᱟᱜ ᱫᱷᱚᱨᱚᱢᱮ ᱟᱸᱜᱚᱪ, ᱩᱱᱤ ᱫᱚ ᱟᱢ ᱫᱚ ᱪᱮᱫ ᱦᱚᱸ ᱵᱟᱢ ᱢᱮᱛᱟ ᱫᱟᱲᱮᱭᱟᱭᱟ᱾ ᱮᱱᱛᱮ ᱱᱚᱣᱟ ᱮᱠᱛᱤᱭᱟᱹᱨᱤ ᱥᱮ ᱟᱹᱭᱫᱟᱹᱨᱤ ᱫᱚ ᱥᱚᱝᱵᱤᱫᱷᱟᱱ ᱟᱵᱚ ᱥᱟᱱᱟᱢ ᱦᱚᱲ ᱠᱚᱭ ᱮᱢᱟ ᱠᱟᱜ ᱵᱚᱱᱟ᱾ ᱟᱨ ᱚᱠᱚᱭ ᱚᱠᱟᱴᱟᱜ ᱫᱷᱚᱨᱚᱢᱮ ᱟᱸᱜᱚᱪ ᱮᱫᱟ, ᱩᱱᱤᱭᱟᱜ ᱦᱚᱸ ᱢᱤᱫᱴᱮᱱ ᱥᱚᱢᱟᱡᱽ ᱢᱮᱱᱟᱜᱼᱟ᱾ ᱛᱚ ᱚᱱᱟᱛᱮ ᱩᱱᱤ ᱫᱚ ᱵᱟᱢ ᱢᱮᱛᱟ ᱫᱟᱲᱮᱭᱟᱭᱟ ᱡᱮ ᱟᱞᱮᱭᱟᱜ ᱥᱚᱢᱟᱡᱽ ᱠᱷᱚᱱ ᱟᱢᱮᱢ ᱯᱷᱟᱨᱟᱠ ᱠᱟᱱᱟ᱾ ᱛᱚ ᱚᱱᱟᱛᱮ ᱤᱧ ᱢᱮᱱᱟ, ᱡᱟᱦᱟᱸᱭ ᱜᱮ ᱡᱟᱦᱟᱱᱟᱜ ᱫᱷᱚᱨᱚᱢ ᱥᱮ ᱡᱟᱦᱟᱸᱴᱟᱜ ᱫᱷᱚᱨᱚᱢᱮ ᱟᱸᱜᱚᱪ, ᱩᱱᱤ ᱫᱚ ᱪᱮᱫ ᱦᱚᱸ ᱟᱞᱚᱢ ᱢᱮᱛᱟᱭᱟ᱾ ᱟᱨ ᱡᱩᱫᱤ ᱩᱱᱤᱢ ᱢᱮᱛᱟᱭ ᱠᱟᱱᱟ, ᱮᱸᱰᱮᱠᱷᱟᱱ ᱩᱱᱤᱭᱟᱜ ᱫᱷᱚᱨᱚᱢ ᱟᱢᱮᱢ ᱚᱠᱛᱟᱣᱟᱜ ᱠᱟᱱᱟ᱾ ᱟᱨ ᱚᱠᱛᱟᱣ ᱨᱮᱭᱟᱜ ᱢᱟᱱᱮ ᱫᱚ ᱱᱚᱣᱟ ᱜᱮ ᱦᱩᱭᱩᱜ ᱠᱟᱱᱟ ᱡᱮ ᱟᱢ ᱫᱚ ᱱᱤᱡᱮᱨᱟᱜ ᱫᱷᱚᱨᱚᱢ ᱵᱟᱢ ᱢᱟᱱᱟᱣᱮᱫ ᱛᱮ ᱥᱮ ᱵᱟᱢ ᱢᱟᱱᱚᱛᱮᱫ ᱛᱮ, ᱚᱱᱟᱛᱮ ᱟᱢ ᱫᱚ ᱮᱴᱟᱜ ᱦᱚᱲᱟᱜ ᱫᱷᱚᱨᱚᱢᱮᱢ ᱚᱠᱛᱟᱣᱟᱜ ᱠᱟᱱᱟ᱾ ᱚᱱᱟᱛᱮ ᱱᱤᱡᱮᱨᱟᱜ ᱫᱷᱚᱨᱚᱢ ᱡᱩᱫᱤ ᱟᱢᱮᱢ ᱢᱟᱱᱚᱛ ᱠᱷᱟᱱ ᱥᱮᱢ ᱢᱟᱱᱚᱛ ᱚᱪᱚᱭ ᱠᱷᱟᱱ, ᱮᱸᱰᱮᱠᱷᱟᱱ ᱮᱴᱟᱜ ᱦᱚᱲᱟᱜ ᱫᱷᱚᱨᱚᱢ ᱦᱚᱸ ᱟᱢ ᱢᱟᱱᱚᱛ ᱢᱮ᱾ ᱡᱟᱦᱟᱸ ᱛᱤᱱᱟᱹᱜ ᱚᱱᱟᱨᱮ ᱵᱟᱢ ᱯᱟᱹᱛᱭᱟᱹᱜ, ᱢᱮᱱᱠᱷᱟᱱ ᱚᱱᱟ ᱵᱤᱨᱩᱫᱽ ᱨᱮ ᱟᱢ ᱫᱚ ᱟᱞᱚᱢ ᱨᱚᱲᱟ᱾ ᱩᱱᱠᱩ ᱫᱚ ᱦᱟᱺᱰᱤ ᱵᱟᱝ ᱠᱚ ᱠᱩᱥᱤᱭᱟᱜ ᱠᱟᱱᱟ᱾ ᱟᱢᱟᱜ ᱯᱟᱹᱛᱭᱟᱹᱣ ᱨᱮᱭᱟᱜ ᱫᱷᱚᱨᱚᱢ ᱠᱚᱨᱚᱢ ᱠᱟᱹᱢᱤ ᱦᱤᱥᱟᱹᱵ ᱛᱮ ᱟᱢ ᱦᱟᱺᱰᱤᱢ ᱪᱚᱰᱚᱨ ᱫᱟ ᱥᱮ ᱫᱟᱜ ᱮᱢ ᱪᱚᱰᱚᱨ ᱫᱟ ᱥᱮ ᱪᱮᱫ ᱮᱢ ᱪᱚᱰᱚᱨ ᱫᱟ, ᱟᱞᱮ ᱤᱥᱟᱹᱭ ᱦᱚᱲ ᱛᱚ ᱚᱱᱟ ᱫᱚ ᱵᱟᱞᱮ ᱢᱮᱱ ᱮᱫᱟ ᱡᱮ ᱟᱞᱮᱭᱟᱜ ᱢᱟ ᱦᱟᱺᱰᱤ ᱵᱟᱝ ᱪᱟᱞᱟᱜ, ᱛᱚ ᱟᱯᱮ ᱫᱚ ᱪᱮᱫᱟᱜ ᱯᱮ ᱪᱚᱰᱚᱨ ᱫᱟ? ᱟᱞᱮ ᱛᱚ ᱱᱚᱣᱟ ᱠᱟᱛᱷᱟ ᱫᱚ ᱵᱟᱞᱮ ᱢᱮᱱ ᱮᱫᱟ᱾ ᱟᱨ ᱟᱞᱮ ᱚᱠᱚᱭ ᱠᱚ ᱟᱞᱮ ᱤᱥᱟᱹᱭ ᱦᱚᱲ ᱢᱮᱱᱟᱜ ᱞᱮ, ᱟᱞᱮ ᱞᱮ ᱧᱩᱭ ᱪᱟᱦᱮ ᱵᱟᱞᱮ ᱧᱩᱭ, ᱟᱫᱚ ᱚᱱᱟ ᱛᱮᱫᱚ ᱮᱴᱟᱜ ᱦᱚᱲ ᱠᱚᱣᱟᱜ ᱫᱚ ᱪᱮᱫ ᱪᱤᱠᱟᱹᱜ ᱛᱟᱠᱚᱣᱟ? ᱮᱴᱟᱜ ᱦᱚᱲᱟᱜ ᱫᱚ ᱪᱮᱫ ᱦᱚᱸ ᱵᱟᱝ ᱪᱤᱠᱟᱹᱜ ᱛᱟᱠᱚᱣᱟ᱾ ᱛᱚ ᱚᱱᱟᱛᱮ ᱟᱯᱮᱭᱟᱜ ᱫᱮᱣᱟ ᱥᱮᱣᱟ ᱨᱮ ᱦᱟᱺᱰᱤ ᱪᱚᱰᱚᱨ ᱢᱮᱱᱟᱜᱼᱟ ᱥᱮ ᱫᱟᱜ ᱪᱚᱰᱚᱨ ᱢᱮᱱᱟᱜᱼᱟ, ᱟᱯᱮ ᱫᱚ ᱪᱚᱰᱚᱨ ᱯᱮ ᱥᱮ᱾ ᱚᱠᱚᱭ ᱦᱚᱲ ᱚᱠᱚᱭᱟᱜ ᱫᱷᱚᱨᱚᱢ ᱨᱮ ᱪᱮᱫ ᱮ ᱪᱤᱠᱟᱭᱫᱟ ᱵᱟᱭ ᱪᱤᱠᱟᱭᱫᱟ, ᱚᱱᱟ ᱫᱚ ᱢᱤᱫ ᱦᱤᱥᱟᱹᱵ ᱛᱮ ᱵᱟᱝ ᱧᱮᱞ ᱞᱮᱠᱷᱟᱱ ᱜᱮ ᱴᱷᱤᱠᱚᱜᱼᱟ᱾ ᱟᱢᱟᱜ ᱫᱷᱚᱨᱚᱢ ᱠᱚᱨᱚᱢ ᱠᱟᱹᱢᱤ ᱟᱢᱟᱜ ᱯᱟᱹᱛᱭᱟᱹᱣ ᱞᱮᱠᱟᱛᱮ ᱟᱢ ᱠᱟᱹᱢᱤ ᱢᱮ, ᱟᱨ ᱱᱚᱣᱟ ᱜᱮ ᱱᱤᱡᱮᱨ ᱱᱤᱡᱮᱨ ᱦᱚᱲ ᱞᱟᱹᱜᱤᱫ ᱥᱮ ᱟᱯᱱᱟᱨ ᱞᱟᱹᱜᱤᱫ ᱫᱚ ᱵᱩᱜᱤᱭᱟ᱾ ᱥᱟᱱᱛᱟᱲ ᱥᱚᱢᱟᱡᱽ ᱨᱮᱭᱟᱜ ᱥᱤᱥᱴᱮᱢ ᱵᱟᱠᱚ ᱠᱩᱥᱤᱭᱟᱜ ᱠᱟᱱᱟ᱾ ᱢᱤᱢᱤᱫ ᱦᱚᱲᱟᱜ ᱢᱤᱢᱤᱫ ᱞᱮᱠᱟ ᱥᱤᱥᱴᱮᱢ ᱢᱮᱱᱟᱜ ᱛᱟᱠᱚᱣᱟ, ᱟᱨ ᱚᱱᱟ ᱫᱚ ᱫᱷᱚᱨᱚᱢ ᱦᱤᱥᱟᱹᱵ ᱛᱮ᱾ ᱡᱚᱛᱚ ᱦᱚᱲᱟᱜ ᱫᱷᱚᱨᱚᱢ ᱦᱤᱥᱟᱹᱵ ᱛᱮ ᱡᱩᱫᱟᱹ ᱡᱩᱫᱟᱹ ᱥᱤᱥᱴᱮᱢ ᱢᱮᱱᱟᱜ ᱛᱟᱠᱚᱣᱟ᱾ ᱱᱤᱛ ᱱᱚᱣᱟ ᱵᱷᱟᱨᱚᱛ ᱫᱤᱥᱚᱢ ᱨᱮ ᱡᱩᱫᱤ ᱟᱢᱮᱢ ᱧᱮᱞ ᱠᱚᱣᱟ, 700 ᱠᱷᱚᱱ ᱦᱚᱸ ᱵᱟᱹᱲᱛᱤ ᱥᱤᱰᱩᱞ ᱴᱨᱟᱭᱤᱵᱽ ᱢᱮᱱᱟᱜ ᱠᱚᱣᱟ, ᱢᱟᱱᱮ ST ᱢᱮᱱᱟᱜ ᱠᱚᱣᱟ᱾ ᱟᱨ ᱩᱱᱠᱩ ᱢᱤᱢᱤᱫ ᱜᱚᱴᱮᱱ ᱡᱟᱹᱛ ᱫᱚ ᱥᱟᱱᱛᱟᱞ ᱠᱚᱣᱟᱜ ᱢᱤᱢᱤᱫ ᱟᱹᱨᱤᱪᱟᱹᱞᱤ ᱥᱟᱶ ᱥᱮ ᱚᱠᱟ ᱦᱚᱨᱟ ᱢᱮᱱᱟᱜ ᱥᱮ ᱥᱤᱥᱴᱮᱢ ᱢᱮᱱᱟᱜ, ᱚᱱᱟ ᱠᱚ ᱥᱟᱶ ᱵᱟᱝ ᱡᱩᱨᱤᱜᱼᱟ᱾ ᱟᱫᱚ ᱩᱱᱠᱩ ᱠᱚ ST ᱠᱟᱱᱛᱮ ᱥᱮ ᱥᱤᱰᱩᱞ ᱴᱨᱟᱭᱤᱵᱽ ᱠᱟᱱᱛᱮ ᱟᱢ ᱩᱱᱠᱩᱢ ᱢᱮᱛᱟ ᱫᱟᱲᱮ ᱠᱚᱣᱟ ᱡᱮ ᱟᱯᱮ ᱫᱚ ᱥᱟᱱᱛᱟᱞᱟᱜ ᱥᱤᱥᱴᱮᱢ ᱞᱮᱠᱟ ᱵᱟᱯᱮ ᱪᱟᱞᱟᱜ ᱠᱟᱱᱟ? ᱚᱱᱟᱛᱮ ᱢᱤᱢᱤᱫ ᱦᱚᱲᱟᱜ ᱫᱷᱚᱨᱚᱢ ᱞᱮᱠᱟᱛᱮ ᱥᱤᱥᱴᱮᱢ ᱢᱮᱱᱟᱜᱼᱟ ᱥᱮ ᱦᱚᱨᱟ ᱢᱮᱱᱟᱜᱼᱟ, ᱟᱨ ᱚᱱᱟ ᱫᱷᱚᱨᱚᱢ ᱨᱮᱭᱟᱜ ᱦᱚᱨᱟ ᱚᱠᱟ ᱞᱮᱠᱟ ᱢᱮᱱᱟᱜᱼᱟ ᱟᱨ ᱚᱠᱚᱭᱮ ᱫᱷᱚᱨᱚᱢᱮᱫ ᱠᱟᱱ, ᱩᱱᱤ ᱦᱚᱲ ᱫᱚ ᱚᱱᱟ ᱦᱚᱨᱟ ᱞᱮᱠᱟ ᱛᱮᱜᱮᱭ ᱪᱟᱞᱟᱜᱼᱟ᱾ ᱟᱨ ᱚᱱᱟᱛᱮ ᱩᱱᱤ ᱫᱚ ᱪᱮᱫ ᱦᱚᱸ ᱟᱞᱚᱢ ᱢᱮᱛᱟᱭᱟ᱾ ᱟᱨ ᱱᱚᱣᱟ ᱠᱚᱫᱚ ᱮᱱᱛᱮᱫ ᱡᱚᱛᱚ ᱥᱟᱹᱫᱷᱤᱱ ᱜᱮ ᱢᱤᱢᱤᱫ ᱦᱚᱲᱟᱜ ᱠᱟᱱᱟ᱾ ᱟᱭᱟᱜ ᱫᱷᱚᱨᱚᱢ ᱦᱤᱥᱟᱹᱵ ᱛᱮ ᱟᱡ ᱚᱠᱟ ᱞᱮᱠᱟ ᱫᱷᱚᱨᱚᱢ ᱨᱮ ᱢᱤᱢᱤᱫ ᱥᱟᱥᱛᱚ ᱨᱮ ᱢᱮᱱᱮᱫ ᱛᱟᱭᱟ, ᱟᱨ ᱚᱱᱠᱟ ᱞᱮᱠᱟ ᱩᱱᱤᱭ ᱪᱟᱞᱟᱣ ᱫᱟᱲᱮᱭᱟᱜᱼᱟ᱾ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱱ ᱜᱟᱲᱟ ᱠᱟᱱᱟ ᱵᱚᱱ᱾ ᱟᱪᱪᱷᱟ, ᱟᱢᱮᱢ ᱢᱮᱱᱮᱫ ᱠᱟᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱱ ᱜᱟᱲᱟ ᱠᱟᱱᱟ ᱵᱚᱱ᱾ ᱟᱫᱚ ᱩᱱᱠᱤᱱ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱚᱠᱚᱭ ᱵᱮᱱᱟᱣ ᱞᱮᱫ ᱠᱤᱱᱟ? ᱩᱱᱠᱤᱱ ᱫᱚ ᱟᱹᱠᱤᱱ ᱛᱮᱠᱤᱱ ᱵᱮᱱᱟᱣ ᱞᱮᱱᱟ ᱥᱮ ᱚᱠᱚᱭ ᱵᱮᱱᱟᱣ ᱞᱮᱫ ᱠᱤᱱᱟ? ᱟᱨ ᱱᱚᱣᱟ ᱨᱮᱱᱟᱜ ᱵᱟᱰᱟᱭ ᱟᱢ ᱴᱷᱮᱱ ᱢᱮᱱᱟᱜ ᱠᱷᱟᱱ, ᱟᱢ ᱞᱟᱹᱭ ᱢᱮ, ᱧᱩᱛᱩᱢ ᱵᱚᱫᱚᱞ ᱞᱮᱠᱷᱟᱱ ᱜᱮ ᱦᱚᱲ ᱫᱚ ᱛᱤᱥ ᱦᱚᱸ ᱵᱟᱹᱠᱤᱱ ᱵᱚᱫᱚᱞᱚᱜᱼᱟ᱾ ᱩᱱᱠᱤᱱ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱚᱠᱚᱭ ᱦᱚᱸᱠᱤᱱ ᱵᱟᱝ ᱠᱟᱱᱟ᱾ ᱩᱱᱠᱤᱱ ᱫᱚᱠᱤᱱ ᱟᱫᱟᱢ ᱟᱨ ᱦᱟᱣᱟ ᱠᱟᱱᱟ, ᱟᱨ ᱟᱫᱟᱢ ᱟᱨ ᱦᱟᱣᱟ ᱜᱮ ᱟᱯᱮ ᱞᱮᱠᱟᱱ ᱦᱚᱲ ᱫᱚᱠᱚ ᱢᱮᱛᱟᱣ ᱠᱤᱱ ᱠᱟᱱᱟ ᱯᱤᱞᱪᱩ ᱦᱟᱲᱟᱢ ᱟᱨ ᱯᱤᱞᱪᱩ ᱵᱩᱰᱷᱤ᱾ ᱟᱨ ᱱᱩᱠᱤᱱ ᱫᱚ ᱤᱥᱥᱚᱨ ᱵᱮᱱᱟᱣ ᱢᱟᱱᱣᱟ ᱠᱟᱱᱟ ᱠᱤᱱ᱾ ᱱᱩᱠᱤᱱ ᱫᱚ ᱤᱥᱥᱚᱨ ᱵᱟᱵᱟᱭ ᱵᱮᱱᱟᱣ ᱞᱮᱫ ᱠᱤᱱᱟ, ᱟᱨ ᱚᱱᱟ ᱫᱚ ᱮᱫᱮᱱ ᱵᱟᱜᱽᱣᱟᱱ ᱨᱮ᱾ ᱩᱱᱠᱤᱱ ᱴᱷᱮᱡ ᱠᱷᱚᱱ ᱢᱟᱹᱱᱢᱤ ᱵᱟᱹᱰ ᱞᱟᱹᱜᱤᱫ ᱛᱮ ᱦᱟᱺᱰᱤ ᱠᱤᱱ ᱧᱩ ᱞᱮᱫᱟ᱾ ᱟᱢᱟᱜ ᱢᱮᱱ ᱨᱮᱭᱟᱜ ᱢᱟᱱᱮ ᱫᱚ ᱠᱟᱱᱟ ᱡᱮ ᱩᱱᱠᱤᱱ ᱠᱷᱚᱱ ᱜᱮ ᱢᱟᱱᱣᱟ ᱥᱟᱸᱜᱮ ᱯᱟᱨᱪᱟᱜ ᱞᱟᱹᱜᱤᱫ ᱛᱮ ᱥᱮ ᱵᱟᱹᱰᱚᱜ ᱞᱟᱹᱜᱤᱫ ᱛᱮ ᱢᱤᱢᱤᱫ ᱢᱟᱱᱣᱟ ᱠᱚᱫᱚ ᱥᱮ ᱡᱩᱨᱤᱯᱟᱹᱨᱤ ᱦᱚᱲ ᱠᱚᱫᱚ ᱦᱟᱺᱰᱤ ᱧᱩ ᱥᱮ ᱯᱟᱹᱣᱨᱟᱹ ᱧᱩ ᱞᱟᱜᱟᱣ ᱠᱚᱣᱟ, ᱛᱚᱵᱮ ᱟᱹᱱᱤᱡ ᱜᱮ ᱩᱱᱠᱤᱱ ᱠᱷᱚᱱ ᱢᱟᱱᱣᱟ ᱫᱚᱠᱚ ᱯᱟᱨᱪᱟᱜᱼᱟ᱾ ᱛᱚ ᱱᱤᱛᱚᱜ ᱛᱚᱵᱮ ᱚᱠᱚᱭ ᱠᱚ ᱢᱟᱱᱣᱟ ᱠᱚ ᱯᱟᱨᱪᱟᱣᱮᱫ ᱠᱚᱠᱚ ᱥᱟᱸᱜᱮᱜ ᱠᱟᱱ, ᱛᱚᱵᱮ ᱫᱚ ᱩᱱᱠᱩ ᱪᱮᱫ ᱦᱟᱺᱰᱤ ᱠᱚ ᱧᱩᱭᱫᱟ ᱢᱟᱲᱟᱝ ᱨᱮ, ᱯᱟᱹᱣᱨᱟᱹ ᱠᱚ ᱧᱩᱭᱫᱟ ᱢᱟᱲᱟᱝ ᱨᱮ, ᱛᱚᱵᱮ ᱟᱹᱱᱤᱡ ᱜᱮ ᱢᱟᱱᱣᱟ ᱠᱚ ᱯᱟᱨᱪᱟᱜᱼᱟ ᱥᱮᱠᱚ ᱵᱟᱹᱲᱛᱤᱜᱼᱟ ᱥᱮᱠᱚ ᱵᱟᱰᱚᱜᱼᱟ? ᱵᱟᱝ᱾ ᱮᱱᱛᱮᱫ ᱵᱟᱭᱵᱮᱞ ᱮ ᱢᱮᱱ ᱮᱫᱟ, ᱟᱫᱟᱢ ᱫᱚ ᱦᱟᱣᱟᱭ ᱡᱟᱜ ᱡᱚᱴᱮᱫ ᱠᱮᱫᱮᱭᱟ ᱟᱨ ᱩᱱᱤ ᱫᱚᱭ ᱯᱮᱨᱮᱡ ᱦᱚᱲᱢᱚᱭᱮᱱᱟ᱾ ᱟᱨ ᱱᱚᱣᱟ ᱫᱚ ᱥᱮ ᱧᱩᱭ ᱟᱱᱮᱡ ᱜᱮ ᱦᱚᱲ ᱫᱚᱠᱚ ᱯᱮᱨᱮᱡ ᱦᱚᱲᱢᱚᱜᱼᱟ ᱥᱮᱠᱚ ᱵᱷᱟᱹᱨᱛᱤ ᱦᱚᱲᱢᱚᱜᱼᱟ, ᱱᱚᱝᱠᱟ ᱫᱚ ᱵᱟᱝ᱾ ᱢᱟᱱᱣᱟ ᱯᱟᱨᱪᱟᱣ ᱨᱮᱭᱟᱜ ᱦᱚᱨ ᱫᱚ ᱠᱟᱱᱟ ᱤᱥᱥᱚᱨ ᱚᱠᱟ ᱦᱚᱨᱮ ᱵᱮᱱᱟᱣ ᱟᱠᱟᱫ, ᱟᱨ ᱚᱱᱠᱟ ᱞᱮᱠᱟᱛᱮ ᱟᱹᱠᱤᱱ ᱡᱩᱨᱤᱯᱟᱹᱨᱤ, ᱟᱹᱠᱤᱱ ᱦᱚᱲᱢᱚ ᱦᱟᱹᱴᱤᱧ ᱨᱮᱭᱟᱜ ᱚᱠᱟ ᱠᱤᱱ ᱮᱢ ᱮᱯᱮᱢᱟ, ᱟᱨ ᱚᱱᱟ ᱛᱮᱜᱮ ᱩᱱᱠᱤᱱ ᱫᱚ ᱜᱚᱜᱚ ᱵᱟᱵᱟ ᱠᱤᱱ ᱦᱩᱭᱩᱜᱼᱟ᱾ ᱟᱨ ᱱᱚᱣᱟ ᱨᱮᱱᱟᱜ ᱥᱟᱹᱵᱩᱛ ᱦᱚᱸ ᱵᱟᱭᱵᱮᱞ ᱨᱮ ᱢᱮᱱᱟᱜᱼᱟ᱾ ᱞᱟᱡᱟᱣ ᱛᱮ ᱟᱯᱮ ᱫᱚᱯᱮ ᱥᱟᱦᱟ ᱡᱚᱝ ᱠᱟᱱᱟ᱾ ᱦᱩᱭ ᱫᱟᱲᱮᱭᱟᱜᱼᱟ ᱦᱟᱺᱰᱤ ᱯᱟᱹᱨᱣᱟᱹ ᱮᱴᱟᱜ ᱦᱚᱲ ᱠᱚ ᱞᱟᱹᱜᱤᱫ ᱥᱮ ᱮᱴᱟᱜ ᱫᱷᱚᱨᱚᱢ ᱦᱚᱲ ᱠᱚ ᱞᱟᱹᱜᱤᱫ ᱢᱚᱡᱟᱜ ᱦᱩᱭ ᱫᱟᱲᱮᱭᱟᱜᱼᱟ, ᱵᱮᱥᱟᱜ ᱦᱩᱭ ᱫᱟᱲᱮᱭᱟᱜᱼᱟ, ᱢᱮᱱᱠᱷᱟᱱ ᱟᱞᱮ ᱠᱚ ᱞᱟᱹᱜᱤᱫ ᱫᱚ ᱚᱱᱟ ᱫᱚ ᱵᱟᱝ ᱵᱮᱥᱟ᱾ ᱮᱱᱛᱮᱫ ᱚᱠᱚᱭ ᱦᱚᱲ ᱦᱟᱺᱰᱤ ᱧᱩᱭᱟ ᱥᱮ ᱯᱟᱹᱣᱨᱟᱹᱭ ᱧᱩᱭᱟ, ᱩᱱᱤ ᱫᱚ ᱛᱟᱭᱚᱢ ᱛᱮ ᱟᱭᱟᱜ ᱦᱚᱲᱢᱚ ᱥᱮ ᱟᱭᱟᱜ ᱵᱩᱡᱽ ᱟᱹᱠᱤᱞ ᱩᱱᱤ ᱫᱚ ᱟᱭᱟᱜ ᱞᱮᱠᱟ ᱵᱟᱭ ᱥᱮᱱ ᱫᱟᱲᱮᱭᱟᱜᱼᱟ ᱟᱨ ᱚᱱᱠᱟ ᱞᱮᱠᱟ ᱵᱟᱭ ᱪᱟᱞᱟᱣ ᱫᱟᱲᱮᱭᱟᱜᱼᱟ᱾ ᱢᱚᱪᱟ ᱠᱷᱚᱱ ᱪᱮᱫ ᱪᱚ ᱩᱰᱩᱠᱚᱜ, ᱚᱱᱟ ᱜᱮᱭ ᱨᱚᱲᱟ᱾ ᱚᱠᱚᱭ ᱠᱚ ᱪᱮᱫ ᱞᱮᱠᱟ ᱱᱚᱡᱚᱨ ᱛᱮ ᱧᱮᱞ ᱠᱚᱣᱟ, ᱚᱱᱟ ᱦᱚᱸ ᱩᱱᱤ ᱫᱚ ᱵᱟᱭ ᱫᱤᱥᱟᱹᱭᱟ ᱟᱨ ᱵᱟᱭ ᱵᱟᱰᱟᱭ ᱫᱟᱲᱮᱭᱟᱜᱼᱟ᱾ ᱚᱱᱟᱛᱮ ᱢᱤᱫᱴᱮᱱ ᱯᱟᱹᱣᱨᱟᱹ ᱧᱩ ᱦᱚᱲ ᱥᱮ ᱦᱟᱺᱰᱤ ᱧᱩ ᱦᱚᱲ ᱢᱚᱡᱽ ᱮ ᱪᱚᱞᱚᱱᱟ ᱥᱮ ᱱᱟᱯᱟᱭᱮ ᱪᱚᱞᱚᱱᱟ, ᱟᱨ ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱮᱱᱛᱮᱫ ᱚᱠᱚᱭ ᱦᱟᱺᱰᱤ ᱧᱩᱭᱟ, ᱩᱱᱤ ᱫᱚ ᱵᱟᱹᱲᱤᱡᱟᱜ ᱦᱚᱸᱭ ᱠᱟᱹᱢᱤ ᱫᱟᱲᱮᱭᱟᱜᱼᱟ ᱟᱨᱮ ᱠᱟᱹᱢᱤᱭᱟ ᱡᱟᱹᱨᱩᱲ ᱠᱟᱛᱮ ᱜᱮ᱾ ᱛᱚ ᱚᱱᱟᱛᱮ ᱵᱟᱭᱵᱮᱞᱮ ᱢᱮᱱ ᱮᱫᱟ ᱡᱮ ᱟᱯᱮ ᱫᱚ ᱯᱟᱹᱣᱨᱟᱹ ᱛᱮᱫᱚ ᱟᱞᱚᱯᱮ ᱧᱩ ᱵᱩᱞᱩᱜᱼᱟ, ᱢᱮᱱᱠᱷᱟᱱ ᱟᱯᱮ ᱫᱚ ᱡᱤᱣᱤ ᱛᱮ ᱯᱮᱨᱮᱡᱚᱜ ᱯᱮ᱾ ᱴᱩᱰᱩ, ᱠᱤᱥᱠᱩ, ᱢᱟᱱᱰᱤ, ᱦᱟᱸᱥᱫᱟ, ᱵᱮᱥᱨᱟ, ᱱᱚᱣᱟ ᱫᱚ ᱵᱟᱫ ᱜᱤᱰᱤ ᱠᱟᱜ ᱯᱮ᱾ ᱯᱟᱹᱨᱤᱥ ᱚᱞ ᱨᱮᱭᱟᱜ ᱥᱮ ᱡᱟᱹᱛ ᱞᱟᱹᱭ ᱨᱮᱭᱟᱜ ᱱᱚᱣᱟ ᱫᱚ ᱞᱟᱡᱟᱣ ᱨᱮᱭᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱜᱚᱨᱚᱵᱽ ᱨᱮᱭᱟᱜ ᱠᱟᱛᱷᱟ ᱠᱟᱱᱟ᱾ ᱱᱚᱣᱟ ᱫᱚ ᱜᱚᱨᱚᱵᱽ ᱨᱮᱭᱟᱜ ᱠᱟᱛᱷᱟ ᱠᱟᱱᱟ, ᱪᱮᱫᱟᱜ ᱡᱮ ᱢᱤᱫᱴᱮᱡ ᱥᱟᱱᱛᱟᱞ ᱟᱭᱟᱜ ᱡᱟᱹᱛ ᱡᱩᱫᱤ ᱥᱟᱱᱛᱟᱞ ᱵᱟᱭ ᱞᱟᱹᱭᱟ, ᱮᱸᱰᱮᱠᱷᱟᱱ ᱪᱮᱫ ᱮ ᱞᱟᱹᱭ ᱛᱟᱭᱟ? ᱥᱟᱱᱛᱟᱞ ᱜᱮᱭ ᱞᱟᱹᱭᱟ᱾ ᱟᱨ ᱢᱤᱫᱴᱮᱱ ᱥᱟᱱᱛᱟᱞ ᱟᱭᱟᱜ ᱯᱟᱹᱨᱤᱥ ᱡᱩᱫᱤ ᱵᱟᱭ ᱞᱟᱹᱭᱟ, ᱛᱚ ᱪᱮᱫ ᱮ ᱞᱟᱹᱭ ᱛᱟᱭᱟ? ᱯᱟᱹᱨᱤᱥ ᱜᱮᱭ ᱞᱟᱹᱭ ᱛᱟᱭᱟ᱾ ᱛᱚ ᱱᱚᱜᱼᱚᱭ ᱡᱮ ᱟᱢᱮᱢ ᱢᱮᱱᱮᱫ ᱠᱟᱱ ᱥᱟᱱᱛᱟᱞ ᱠᱚᱣᱟᱜ ᱡᱟᱹᱛ ᱯᱟᱹᱨᱤᱥ ᱡᱮ ᱟᱯᱮ ᱠᱷᱨᱤᱥᱴᱟᱱ ᱟᱞᱚᱯᱮ ᱵᱮᱵᱚᱦᱟᱨᱟ ᱥᱮ ᱟᱞᱚᱯᱮ ᱞᱟᱲᱪᱟᱲᱟ, ᱛᱚ ᱤᱧᱟᱹᱜ ᱠᱟᱛᱷᱟ ᱥᱮ ᱠᱩᱠᱞᱤ ᱟᱢ ᱴᱷᱮᱱ, ᱱᱚᱣᱟ ᱯᱟᱹᱨᱤᱥ ᱫᱚ 12 ᱜᱚᱴᱮᱱ ᱚᱠᱚᱭᱮ ᱮᱢ ᱞᱮᱱᱟ ᱟᱨ ᱚᱠᱚᱭᱴᱟᱜ ᱦᱚᱲᱮ ᱮᱢᱟᱣ ᱞᱮᱫᱮᱭᱟ ᱟᱨ ᱚᱠᱟ ᱡᱟᱭᱜᱟ ᱨᱮ ᱮᱢᱟᱣᱫᱮ ᱛᱟᱦᱮᱱ, ᱱᱚᱣᱟ ᱠᱚ ᱨᱮᱭᱟᱜ ᱡᱩᱫᱤ ᱟᱢ ᱥᱟᱹᱵᱩᱛ ᱢᱮᱱᱟᱜ ᱛᱟᱢ ᱠᱷᱟᱱ ᱟᱢᱮᱢ ᱞᱟᱹᱭᱟ᱾ ᱟᱨ ᱤᱧ ᱞᱟᱹᱭᱟᱢ ᱠᱟᱱᱟ, ᱱᱚᱣᱟ 12 ᱜᱚᱴᱮᱱ ᱯᱟᱹᱨᱤᱥ ᱫᱚ ᱟᱞᱮᱨᱮᱱ ᱤᱥᱥᱚᱨ ᱵᱟᱵᱟᱭ ᱮᱢ ᱟᱠᱟᱱᱟ᱾ ᱟᱨ ᱡᱩᱫᱤ ᱚᱱᱟ ᱨᱮᱱᱟᱜ ᱦᱚᱸ ᱥᱟᱹᱵᱩᱛ ᱮᱢ ᱠᱷᱚᱡᱚᱜᱼᱟ, ᱛᱚ ᱤᱧ ᱵᱟᱭᱵᱮᱞ ᱠᱷᱚᱱᱤᱧ ᱩᱫᱩᱜ ᱫᱟᱲᱮᱭᱟᱢᱟ᱾ ᱢᱮᱱᱠᱷᱟᱱ ᱱᱚᱣᱟ ᱵᱟᱵᱚᱛ ᱨᱮ ᱤᱧ ᱵᱷᱤᱰᱤᱭᱳᱧ ᱵᱮᱱᱟᱣ ᱠᱟᱫᱟ, ᱟᱢ ᱪᱮᱱᱮᱞ ᱨᱮ ᱵᱚᱞᱚ ᱠᱟᱛᱮ ᱟᱢᱮᱢ ᱧᱮᱞ ᱫᱟᱲᱮᱭᱟᱜᱼᱟ᱾ ᱦᱚᱲ ᱞᱟᱡᱟᱣ ᱠᱟᱠᱚ ᱫᱚᱯᱮ ᱵᱟᱲᱟᱭᱟ, ᱟᱯᱮ ᱫᱚ ᱞᱟᱡᱟᱜ ᱫᱚ ᱵᱟᱯᱮ ᱵᱟᱲᱟᱭᱟ᱾ ᱧᱮᱞ ᱢᱮ, ᱤᱧᱟᱹᱜ ᱠᱟᱛᱷᱟ ᱟᱸᱡᱚᱢ ᱢᱮ ᱟᱨ ᱵᱩᱡᱷᱟᱹᱣ ᱢᱮ᱾ ᱚᱠᱚᱭᱴᱟᱜ ᱮ ᱵᱟᱸᱫᱤᱭᱮ ᱠᱟᱱᱟ ᱥᱮ ᱰᱮᱸᱜᱟᱣ ᱠᱟᱱᱟ, ᱩᱱᱤᱭᱟᱜ ᱠᱤᱪᱨᱤᱡ ᱮᱢ ᱚᱪᱚᱜ ᱞᱮᱠᱷᱟᱡ ᱩᱱᱤ ᱦᱚᱲᱮ ᱞᱟᱡᱟᱜᱼᱟ, ᱥᱮ ᱚᱠᱚᱭᱴᱟᱜ ᱠᱤᱪᱨᱤᱡ ᱮ ᱚᱪᱚᱜ ᱮ ᱠᱟᱱ ᱩᱱᱤ ᱞᱟᱡᱟᱜᱼᱟ? ᱟᱨ ᱢᱤᱫᱴᱮᱱ ᱦᱚᱲ ᱚᱠᱚᱭᱴᱟᱜ ᱩᱞᱩᱝ ᱜᱮ ᱢᱮᱱᱟᱭᱟ, ᱩᱱᱤ ᱧᱮᱞᱛᱮ ᱩᱱᱤ ᱦᱚᱲ ᱫᱚ ᱡᱩᱫᱤ ᱩᱱᱤ ᱵᱟᱸᱫᱤ ᱠᱟᱭ ᱠᱷᱟᱱ ᱥᱮ ᱰᱮᱸᱜᱟ ᱠᱟᱭ ᱠᱷᱟᱱ, ᱚᱠᱚᱭᱴᱟᱜ ᱮ ᱞᱟᱡᱟᱜᱼᱟ? ᱩᱱᱤ ᱰᱮᱸᱜᱟᱭᱮᱫᱮ ᱠᱟᱱ ᱩᱱᱤ, ᱥᱮ ᱚᱠᱚᱭ ᱰᱮᱸᱜᱟ ᱦᱚᱪᱚ ᱠᱟᱱ ᱩᱱᱤ? ᱛᱚ ᱟᱢ ᱫᱚ ᱪᱤᱠᱟᱛᱮ ᱱᱚᱣᱟ ᱠᱚ ᱠᱟᱛᱷᱟ ᱫᱚᱢ ᱢᱮᱱ ᱫᱟᱲᱮᱭᱟᱜ ᱠᱟᱱᱟ? ᱟᱞᱮ ᱚᱠᱚᱭ ᱠᱚ ᱤᱥᱟᱹᱭ ᱢᱮᱱᱟᱜ ᱞᱮ ᱥᱮ ᱡᱤᱥᱩ ᱢᱟᱹᱥᱤ ᱞᱮ ᱯᱟᱸᱡᱟᱣ ᱠᱟᱫᱮ, ᱟᱞᱮ ᱫᱚ ᱚᱠᱚᱭ ᱦᱚᱸ ᱵᱟᱞᱮ ᱞᱟᱡᱟ ᱯᱟᱲᱟᱭᱮᱫ ᱠᱚᱣᱟ, ᱟᱞᱮ ᱫᱚ ᱚᱠᱚᱭ ᱦᱚᱸ ᱵᱟᱞᱮ ᱞᱟᱡᱟ ᱯᱟᱲᱟᱭᱮᱫ ᱠᱚᱣᱟ᱾ ᱟᱨ ᱱᱚᱣᱟ ᱫᱚ ᱴᱷᱤᱠ ᱛᱮ ᱵᱟᱰᱟᱭ ᱠᱟᱜ ᱢᱮ᱾ ᱛᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧᱟᱜ ᱚᱠᱟ ᱵᱷᱤᱰᱤᱭᱳ ᱯᱮ ᱧᱮᱞ ᱠᱮᱫ, ᱯᱮ ᱟᱸᱡᱚᱢ ᱠᱮᱫ, ᱪᱮᱫ ᱞᱮᱠᱟ ᱯᱮ ᱵᱩᱡᱷᱟᱹᱣ ᱵᱟᱲᱟ ᱠᱮᱫᱟ? ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱜᱟᱛᱮ ᱠᱚᱴᱷᱮᱱ ᱵᱟᱹᱲᱛᱤ ᱠᱟᱭᱛᱮ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱨᱮ ᱚᱠᱚᱭ ᱠᱚᱯᱮ ᱱᱟᱣᱟ ᱜᱮ ᱛᱟᱵᱚᱱᱟ, ᱡᱟᱹᱨᱩᱲ ᱠᱟᱛᱮ ᱯᱮ ᱥᱟᱵᱥᱠᱨᱟᱭᱤᱵ ᱛᱟᱵᱚᱱᱟ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾